ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱛᱚ ᱟᱹᱰᱤ ᱨᱟᱹᱥᱠᱟᱹ ᱨᱮ ᱢᱮᱱᱟᱜ ᱞᱮᱭᱟ᱾ ᱧᱮᱞ ᱫᱟᱯᱮ ᱪᱮᱫ ᱞᱮᱠᱟ ᱪᱮᱦᱮᱞ ᱪᱮᱯᱮᱞ ᱫᱟᱜ ᱟᱠᱟᱱ ᱛᱟᱞᱮᱭᱟ ᱜᱚᱴᱟ᱾ ᱟᱞᱮ ᱨᱟᱥᱛᱟ ᱥᱩᱫᱷᱟᱹ ᱫᱟᱜ ᱠᱟᱱ ᱛᱟᱞᱮᱭᱟ᱾ ᱱᱚᱜᱼᱚᱭ ᱱᱚᱣᱟ ᱫᱚ ᱨᱟᱥᱛᱟ ᱠᱟᱱ ᱛᱟᱞᱮᱭᱟ, ᱢᱟᱫ ᱞᱟᱴᱟ ᱢᱮᱱᱟᱜᱼᱟ᱾ ᱱᱚᱝᱠᱟ ᱛᱮ ᱪᱟᱞᱟᱜ ᱦᱩᱭᱩᱜᱼᱟ ᱟᱞᱮ ᱚᱲᱟᱜ᱾ ᱢᱟᱴᱷ ᱥᱮᱫ ᱠᱷᱚᱱ ᱚᱲᱟᱜ ᱥᱮᱫ ᱤᱧ ᱪᱟᱞᱟᱜ ᱠᱟᱱᱟ᱾ ᱟᱨ ᱫᱚᱢᱮ ᱫᱟᱜ ᱟᱠᱟᱱᱟ, ᱧᱮᱞ ᱯᱮ᱾ ᱟᱨ ᱚᱲᱟᱜ ᱠᱩᱰᱟᱹᱢ ᱠᱚᱨᱮ ᱡᱟᱦᱟᱸ ᱠᱚᱨᱮ ᱰᱚᱵᱷᱟᱜ ᱢᱮᱱᱟᱜᱼᱟ, ᱚᱱᱟ ᱠᱚᱦᱚᱸ ᱫᱟᱜ ᱟᱠᱟᱱ ᱜᱮᱭᱟ᱾ ᱫᱚᱢᱮ ᱫᱟᱜ ᱟᱠᱟᱱᱟ, ᱢᱟᱱᱮ ᱫᱟᱜ ᱛᱤᱱᱟᱹᱜ ᱫᱟᱜ ᱟᱠᱟᱱᱟ, ᱥᱤᱠᱲᱤᱡ ᱩᱱᱟᱹᱜ ᱠᱚ ᱦᱩᱭᱩᱜᱼᱟ ᱟᱨᱦᱚᱸ᱾ ᱦᱚᱸᱜᱼᱚᱭ ᱚᱲᱟᱜ ᱠᱩᱰᱟᱹᱢ ᱨᱮ ᱰᱚᱵᱷᱟᱜ ᱛᱤᱱᱟᱹᱜ ᱫᱟᱜ᱾ ᱟᱨ ᱱᱤᱛᱚᱜ ᱫᱚ 3:30, 3ᱴᱟ ᱵᱟᱡᱟᱜ ᱠᱟᱱᱟ ᱚᱱᱠᱟ ᱜᱮ᱾ ᱵᱟᱵᱟ ᱫᱚᱢᱮ ᱪᱮᱪᱟᱜ ᱠᱟᱱᱟᱭ, ᱯᱷᱟᱸᱠᱟ ᱛᱚ ᱮ ᱧᱟᱢ ᱠᱟᱱᱟ᱾ ᱡᱟᱹᱯᱤᱫ ᱞᱮᱫᱟᱞᱤᱧ ᱟᱹᱰᱤ ᱜᱷᱟᱹᱲᱤᱡ, ᱟᱨ ᱫᱚᱢᱮ ᱡᱳᱨ ᱩᱫᱽᱜᱟᱹᱨ ᱵᱩᱡᱷᱟᱹᱜ ᱠᱟᱱᱟ, ᱫᱚᱢᱮ ᱟᱹᱲᱤᱥ ᱜᱮ ᱵᱩᱡᱷᱟᱹᱜ ᱠᱟᱱᱟ᱾ ᱛᱟᱹᱣ ᱞᱤᱧ ᱛᱩᱫ ᱟᱠᱟᱱᱟ᱾ ᱟᱹᱲᱤᱥ ᱜᱮ ᱜᱳᱞ ᱫᱟᱭ, ᱛᱤᱱ ᱜᱷᱟᱹᱲᱤᱡ ᱮᱢ ᱫᱚᱦᱚ ᱠᱟᱭᱟ? ᱳᱭ ᱡᱚᱱᱱᱚ ᱞᱤᱧ ᱛᱩᱫ ᱟᱠᱟᱱᱟ᱾ ᱟᱨ ᱢᱤᱫ ᱫᱷᱟᱣ ᱡᱩᱫᱤ ᱪᱮᱪᱟᱣ ᱮ ᱟᱨᱟᱢᱵᱚᱭᱟ, ᱠᱤᱪᱷᱩ ᱛᱮᱭ ᱵᱟᱭ ᱛᱟᱦᱮᱱᱟ, ᱫᱚᱢᱮ ᱜᱳᱞᱟᱭ᱾ ᱟᱨ ᱚᱸᱰᱮ ᱟᱞᱮᱭᱟᱜ ᱠᱟᱞᱞᱟ ᱢᱤᱫᱴᱮᱱ ᱫᱟᱨᱮ ᱠᱟᱱ ᱛᱟᱞᱮᱭᱟ, ᱟᱡ ᱛᱮᱜᱮ ᱫᱟᱨᱮ ᱠᱟᱱᱟ, ᱚᱱᱟ ᱫᱚ ᱵᱟᱞᱮ ᱨᱚᱦᱚᱭ ᱠᱟᱫᱟ᱾ ᱟᱨ ᱱᱚᱝᱠᱟ ᱵᱟᱵᱟ ᱟᱡ ᱫᱟᱫᱩᱭ ᱢᱟᱪᱟ ᱠᱟᱣᱫᱟ᱾ ᱟᱨ ᱪᱮᱫ ᱞᱮᱠᱟ ᱧᱮᱞᱚᱜ ᱠᱟᱱᱟ, ᱟᱹᱰᱤ ᱪᱷᱟᱴ᱾ ᱢᱤᱫᱴᱮᱱ ᱠᱟᱞᱞᱟ ᱫᱚᱧ ᱩᱛᱩ ᱠᱟᱫᱟ, ᱟᱨ ᱢᱤᱫᱴᱮᱱ ᱡᱚ ᱢᱮᱱᱟᱜᱼᱟ, ᱟᱨ ᱢᱤᱫᱴᱮᱱᱤᱧ ᱧᱮᱞ ᱠᱟᱫᱟ ᱡᱟᱹᱞᱤ ᱜᱮᱭᱟ᱾ ᱟᱨ ᱱᱚᱛᱮ ᱨᱮ ᱱᱚᱜᱼᱚᱭ ᱥᱟᱥᱟᱝ ᱠᱚᱞᱮ ᱨᱚᱦᱚᱭ ᱠᱟᱫᱟ᱾ ᱛᱚ ᱛᱮᱦᱮᱧ ᱫᱚ ᱥᱟᱹᱛ ᱠᱟᱹᱱᱟᱹᱧ, ᱵᱟᱡᱟᱨ ᱪᱟᱞᱟᱜ ᱞᱟᱹᱜᱤᱫ ᱞᱤᱧ ᱵᱟᱵᱟ ᱛᱟᱹᱞᱤᱧ᱾ ᱱᱚᱣᱟ ᱜᱤᱧ ᱤᱫᱤᱭᱮᱫᱟ, ᱞᱟᱭᱞᱚᱱ ᱵᱮᱜᱽ ᱟᱨ ᱤᱧᱟᱹᱜ ᱢᱟᱱᱤ ᱯᱟᱨᱥ ᱟᱨ ᱵᱟᱵᱟᱣᱟᱜ ᱯᱮᱱ᱾ ᱛᱚ ᱞᱟᱭᱞᱚᱱ ᱵᱮᱜᱽ ᱤᱫᱤᱭᱮᱫᱟᱹᱧ ᱮᱭ ᱠᱟᱨᱚᱱ ᱛᱮ ᱥᱚᱵᱽᱡᱤ ᱵᱟᱡᱟᱨ ᱟᱹᱜᱩ ᱦᱩᱭᱩᱜᱼᱟ, ᱟᱨᱚ ᱟᱨᱠᱤ ᱮᱴᱟᱜ ᱵᱮᱜᱽ ᱤᱫᱤ ᱞᱮᱠᱷᱟᱱ ᱤᱭᱟᱹᱜᱼᱟ ᱥᱮ, ᱟᱨ ᱱᱚᱣᱟ ᱫᱚ ᱠᱮᱴᱮᱡ ᱥᱟᱺᱦᱤᱡ ᱦᱤᱡᱩᱜᱼᱟ, ᱳᱭ ᱡᱚᱱᱱᱚ ᱱᱚᱣᱟ ᱵᱮᱜᱽ ᱜᱤᱧ ᱤᱫᱤᱭᱮᱫᱟ᱾ ᱛᱚ ᱴᱳᱴᱳ ᱛᱮᱞᱤᱧ ᱪᱟᱞᱟᱜ ᱞᱟᱹᱜᱤᱫ, ᱥᱟᱭᱠᱮᱞ ᱛᱮᱫᱚ ᱪᱟᱞᱟᱣ ᱵᱟᱝ ᱜᱟᱱᱚᱜᱼᱟ, ᱵᱟᱵᱟ ᱚᱦᱚᱭ ᱫᱩᱲᱩᱵᱚᱜᱼᱟ᱾ ᱵᱟᱵᱟ ᱦᱟᱨᱟ ᱞᱮᱱᱠᱷᱟᱱ ᱠᱷᱟᱧᱪᱟ ᱨᱮ ᱫᱩᱲᱩᱵ ᱠᱟᱛᱮ ᱪᱟᱞᱟᱣ ᱦᱩᱭᱩᱜᱼᱟ᱾ ᱛᱚ ᱪᱟᱞᱟᱣ ᱞᱮᱱ ᱜᱮᱞᱤᱧ᱾ ᱱᱚᱜᱼᱚᱭ ᱞᱮ ᱪᱟᱞᱟᱜ ᱠᱟᱱᱟ, ᱠᱚᱨᱱᱚ ᱞᱤᱧ ᱢᱮᱛᱟᱭ ᱠᱟᱱᱟ, "ᱪᱚ ᱠᱚᱨᱱᱚ, ᱜᱚᱲᱚᱣᱟᱞᱤᱧ ᱢᱮ᱾" ᱦᱚᱪᱪᱷᱮ ᱟᱫᱚᱭ ᱜᱚᱲᱚᱣᱟᱞᱤᱧ ᱠᱟᱱᱟ, ᱟᱞᱮ ᱜᱮᱞᱮ ᱪᱟᱞᱟᱜ ᱠᱟᱱᱟ᱾ ᱟᱨ ᱥᱤᱛᱩᱝ ᱦᱚᱸ ᱥᱤᱛᱩᱝ ᱠᱟᱫᱟᱭ ᱛᱮᱦᱮᱧ ᱫᱚ, ᱫᱟᱜ ᱫᱚ ᱵᱟᱭ ᱫᱟᱜ ᱮᱫᱟ᱾ ᱧᱮᱞ ᱫᱟᱯᱮ ᱟᱞᱮᱭᱟᱜ ᱨᱟᱥᱛᱟ, ᱱᱤᱭᱟᱹ ᱫᱚ ᱵᱟᱡᱟᱨ ᱪᱟᱞᱟᱜ ᱨᱟᱥᱛᱟ ᱠᱟᱱ ᱛᱟᱞᱮᱭᱟ ᱟᱨᱠᱤ᱾ ᱱᱚᱣᱟ ᱫᱚ ᱵᱟᱝ ᱯᱤᱪ ᱜᱮᱛᱟᱞᱮᱭᱟ, ᱢᱩᱨᱟᱹᱢ ᱨᱟᱥᱛᱟ ᱠᱟᱱᱟ᱾ ᱟᱨ ᱵᱤᱨ ᱵᱤᱨ ᱛᱮ ᱪᱟᱞᱟᱜ ᱦᱩᱭᱩᱜᱼᱟ᱾ ᱟᱨ ᱫᱟᱜ ᱠᱟᱫᱟᱭ ᱥᱮ, ᱟᱨ ᱱᱚᱛᱮ ᱯᱮ ᱧᱮᱞ ᱮᱫᱟ, ᱦᱳᱲᱳ ᱦᱚᱪᱪᱷᱮ ᱥᱚᱵᱩᱡ ᱟᱠᱟᱱᱟ, ᱦᱮᱲᱦᱮᱫ ᱜᱟᱱᱚᱜ ᱠᱟᱱᱟ᱾ ᱟᱨ ᱟᱞᱮ ᱴᱷᱮᱱ ᱫᱚ ᱨᱚᱦᱚᱭ ᱫᱟᱠᱚ, ᱱᱮᱜᱼᱮ ᱠᱚ ᱨᱚᱦᱚᱭ ᱫᱟ᱾ ᱱᱚᱛᱮ ᱫᱚ ᱜᱟᱰᱟ ᱠᱚ ᱢᱮᱱᱟᱜ ᱛᱮ ᱫᱟᱜ ᱵᱷᱟᱜᱮ ᱜᱮ, ᱟᱨ ᱟᱞᱮ ᱥᱮᱫ ᱫᱚ ᱠᱮᱱᱮᱞ ᱫᱟᱜ ᱠᱚ ᱵᱟᱝ ᱦᱮᱡ ᱞᱮᱱᱠᱷᱟᱱ ᱫᱚ ᱨᱚᱦᱚᱭ ᱵᱟᱝ ᱜᱟᱱᱚᱜᱼᱟ᱾ ᱟᱨ ᱜᱟᱰᱟ ᱦᱚᱸ ᱵᱟᱹᱱᱩᱜ ᱛᱟᱞᱮᱭᱟ ᱟᱞᱮ ᱥᱩᱨ ᱨᱮᱫᱚ, ᱵᱩᱞᱟᱹᱱ ᱢᱮᱱᱟᱜᱼᱟ ᱟᱹᱰᱤ ᱞᱟᱛᱟᱨ ᱨᱮ, ᱵᱟᱹᱭᱦᱟᱹᱲ ᱫᱷᱟᱨᱮ᱾ ᱟᱨ ᱱᱚᱜᱼᱚᱭ ᱱᱤᱛᱚᱜ ᱵᱟᱡᱟᱨ ᱠᱷᱚᱱ ᱦᱮᱡ ᱠᱟᱛᱮ ᱦᱚᱸ ᱚᱱᱟ ᱠᱚᱧ ᱦᱟᱛᱟᱣ ᱟᱹᱜᱩ ᱠᱮᱫᱟ, ᱥᱚᱵᱽᱡᱤ ᱠᱚ᱾ ᱟᱨ ᱦᱚᱪᱪᱷᱮ ᱵᱞᱤᱪᱤᱝ ᱯᱟᱣᱰᱟᱨ ᱤᱧ ᱦᱟᱛᱟᱣ ᱟᱹᱜᱩᱧ ᱢᱚᱱᱮ ᱞᱮᱫᱟ, ᱵᱟᱹᱧ ᱦᱟᱛᱟᱣ ᱟᱹᱜᱩ ᱞᱮᱫᱟ, ᱦᱤᱲᱤᱧ ᱜᱚᱫ ᱠᱟᱹᱫᱟᱹᱧ᱾ ᱪᱟᱞᱟᱣ ᱠᱟᱛᱮ ᱦᱤᱡᱩᱜ ᱥᱚᱢᱚᱭ ᱚᱲᱟᱜ ᱛᱤᱭᱟᱹᱜ ᱠᱟᱛᱮ ᱤᱧ ᱩᱭᱦᱟᱹᱨ ᱠᱟᱫᱟ ᱦᱟᱛᱟᱣ ᱟᱹᱧ ᱢᱮᱱᱛᱮ, ᱢᱟᱱᱮ ᱠᱮᱱᱰᱨᱚᱝ ᱠᱚ ᱵᱚᱞᱚᱱ ᱠᱟᱱᱟ ᱢᱤᱫ ᱵᱟᱨ, ᱦᱮᱸᱫᱮ ᱠᱮᱱᱰᱨᱚᱝ᱾ ᱪᱤᱠᱟᱹ ᱠᱟᱛᱮ ᱪᱚᱠᱚ ᱵᱚᱞᱚᱱ ᱠᱟᱱᱟ, ᱫᱤᱱᱟᱹᱢ ᱜᱮ ᱯᱷᱤᱱᱟᱭᱤᱞ ᱫᱟᱜ ᱛᱤᱧ ᱢᱩᱪᱷᱟᱹᱣᱟ ᱚᱲᱟᱜ, ᱛᱟᱨ ᱢᱚᱫᱽᱫᱷᱮ ᱠᱚ ᱵᱚᱞᱚᱱ ᱠᱟᱱᱟ᱾ ᱳᱭ ᱡᱚᱱᱱᱚᱧ ᱢᱚᱱᱮ ᱞᱮᱫᱟ ᱦᱟᱛᱟᱣ ᱟᱹᱜᱩᱭᱟᱹᱧ, ᱛᱚ ᱦᱟᱛᱟᱣ ᱟᱹᱜᱩ ᱫᱚ ᱵᱟᱝ ᱦᱩᱭ ᱞᱮᱱ ᱛᱤᱧᱟᱹ᱾ ᱡᱟ ᱠᱚ ᱦᱟᱛᱟᱣ ᱟᱹᱜᱩ, ᱥᱚᱵᱽᱡᱤ ᱴᱩᱠᱴᱟᱠ, ᱫᱤᱭᱮ ᱢᱚᱥᱞᱟ ᱠᱚ ᱪᱟᱵᱟ ᱞᱮᱱ ᱛᱟᱞᱮᱭᱟ, ᱪᱤᱱᱤ ᱠᱚ ᱪᱟᱵᱟ ᱞᱮᱱ ᱛᱟᱞᱮᱭᱟ, ᱚᱱᱟ ᱠᱚᱜᱮᱧ ᱦᱟᱛᱟᱣ ᱟᱹᱜᱩ ᱠᱟᱫᱟ᱾ ᱟᱨ ᱠᱟᱹᱴᱤᱡ ᱦᱚᱲᱢᱚ ᱠᱚ ᱫᱩᱨᱵᱚᱞ ᱫᱩᱨᱵᱚᱞᱤᱧ ᱵᱩᱡᱷᱟᱹᱣᱮᱫ ᱛᱟᱦᱮᱸᱫ, ᱤᱧ ᱦᱚᱸ ᱰᱟᱠᱛᱟᱨ ᱴᱷᱮᱱᱤᱧ ᱫᱮᱠᱷᱟᱣ ᱦᱮᱡ ᱮᱱᱟ, ᱳᱭ ᱡᱚᱱᱱᱚ᱾ ᱢᱟᱱᱮ ᱢᱚᱱᱮ ᱞᱤᱫᱟᱹᱧ ᱵᱞᱤᱪᱤᱝ ᱯᱟᱣᱰᱟᱨ ᱫᱚᱧ ᱦᱟᱛᱟᱣ ᱜᱮ, ᱡᱟᱦᱟᱱᱟᱜ ᱤᱧ ᱦᱟᱛᱟᱣᱟ ᱟᱨ ᱵᱟᱹᱧ ᱦᱟᱛᱟᱣᱟ, ᱟᱨ ᱚᱱᱟᱜᱤᱧ ᱦᱤᱲᱤᱧ ᱠᱮᱫᱟ᱾ ᱟᱨ ᱢᱤᱫ ᱫᱤᱱ ᱪᱟᱞᱟᱜ ᱦᱩᱭᱩᱜᱼᱟ, ᱩᱱ ᱥᱚᱢᱚᱭ ᱦᱟᱛᱟᱣ ᱟᱹᱜᱩᱭ ᱦᱩᱭᱩᱜᱼᱟ, ᱵᱟᱠᱷᱟᱱ ᱫᱚᱢᱮ ᱠᱮᱱᱰᱨᱚᱝ, ᱵᱚᱨᱥᱟ ᱨᱮᱫᱚ ᱠᱮᱱᱰᱨᱚᱝ ᱠᱚ ᱦᱤᱡᱩᱜᱼᱟ ᱥᱮ᱾ ᱟᱨ ᱵᱟᱵᱟ ᱡᱟᱦᱟᱱᱟᱜ ᱜᱮ ᱧᱟᱢᱟᱭ, ᱚᱱᱟᱜᱮ ᱮᱠᱫᱚᱢ ᱢᱚᱪᱟᱨᱮ ᱤᱫᱤᱭᱟ᱾ ᱱᱟᱣᱟ ᱱᱟᱣᱟ ᱡᱤᱱᱤᱥᱮ ᱧᱟᱢ ᱞᱮᱠᱷᱟᱱ ᱛᱚ ᱚᱱᱟᱜᱮ ᱢᱚᱪᱟᱨᱮ ᱤᱫᱤᱭᱟᱭ᱾ ᱛᱚ ᱚᱱᱟ ᱠᱚᱜᱮᱧ ᱦᱟᱛᱟᱣ ᱟᱹᱜᱩ ᱠᱟᱫᱟ᱾ ᱥᱳᱱᱟ ᱫᱚ ᱵᱚᱞ ᱮ ᱠᱷᱮᱞᱮᱫ ᱛᱟᱞᱮᱭᱟ᱾ ᱦᱮᱸ ᱥᱮ ᱵᱟᱵᱟ, ᱞᱟᱸᱫᱟ ᱧᱮᱞ ᱛᱟᱭ ᱯᱮ, ᱞᱟᱸᱫᱟ᱾ ᱤ ᱵᱟᱵᱟ ᱞᱮ, ᱵᱚᱞ ᱠᱷᱮᱞ ᱫᱟᱲᱮᱭᱟᱜ ᱠᱟᱱ ᱫᱚᱭ, ᱵᱚᱞ ᱠᱷᱮᱞ ᱫᱟᱲᱮᱭᱟᱜ ᱠᱟᱱ ᱫᱚᱭ᱾ ᱟᱨ ᱪᱤᱠᱟᱹ ᱴᱟᱸᱰᱟᱭᱮᱫᱟ ᱮᱠᱫᱚᱢ᱾ ᱚᱱᱮ ᱛᱚ, ᱚᱱᱮ ᱛᱚ᱾